ᱡᱟᱭᱦᱳᱠ, ᱚᱸᱰᱮ ᱛᱷᱚᱲᱟ ᱯᱷᱳᱱ ᱦᱮᱡ ᱞᱮᱱᱛᱮ ᱛᱷᱚᱲᱟ ᱥᱚᱢᱚᱥᱥᱟ ᱦᱩᱭ ᱞᱮᱱᱟ᱾ ᱛᱟᱨᱯᱚᱨᱮ ᱵᱚᱱ ᱮᱦᱚᱵᱟ 9 ᱨᱮᱭᱟᱜ᱾ ᱥᱤᱧ ᱚᱛ ᱨᱮᱭᱟᱜ ᱵᱷᱤᱛᱟᱹᱨ ᱵᱚᱦᱮᱞ ᱱᱟᱹᱭ ᱫᱚ, ᱥᱤᱧ ᱚᱛ ᱨᱮᱭᱟᱜ ᱵᱷᱤᱛᱟᱹᱨ ᱵᱚᱦᱮᱞ ᱱᱟᱹᱭ ᱫᱚ, ᱢᱟᱱᱮ ᱵᱷᱤᱛᱨᱤ ᱥᱮᱫ ᱟᱹᱛᱩ ᱪᱟᱞᱟᱣ ᱠᱟᱱᱟ, ᱱᱟᱹᱭ ᱫᱚ ᱦᱩᱭᱩᱜ ᱠᱟᱱᱟ ᱱᱚᱨᱢᱚᱫᱟ, ᱛᱟᱯᱛᱤ, ᱞᱩᱱᱤ, ᱠᱨᱤᱥᱱᱟ᱾ ᱛᱟᱦᱞᱮ ᱛᱮᱞᱟ ᱫᱚ ᱦᱩᱭᱩᱜᱼᱟ ᱞᱩᱱᱤ᱾ 10 ᱨᱮᱭᱟᱜ ᱫᱚ ᱦᱩᱭᱩᱜ ᱠᱟᱱᱟ ᱪᱮᱫ? ᱥᱤᱧ ᱚᱛ ᱨᱮᱭᱟᱜ ᱦᱟᱥᱟ ᱜᱚᱵᱮᱥᱚᱱᱟ ᱜᱟᱨ ᱢᱮᱱᱟᱜᱼᱟ ᱞᱚᱠᱷᱱᱚᱣ ᱨᱮ, ᱥᱳᱫᱷᱯᱩᱨ ᱨᱮ, ᱵᱷᱳᱯᱟᱞ ᱨᱮ, ᱠᱳᱞᱠᱟᱛᱟ ᱨᱮ᱾ ᱛᱮᱞᱟ ᱫᱚ ᱪᱮᱫ ᱦᱩᱭᱩᱜᱼᱟ? ᱵᱷᱳᱯᱟᱞ ᱨᱮ᱾ 11 ᱨᱮᱫᱚ ᱦᱩᱭᱩᱜ ᱠᱟᱱᱟ, ᱜᱩᱦᱩᱢ ᱫᱚ ᱦᱩᱭᱩᱜ ᱠᱟᱱᱟ ᱢᱤᱫᱴᱟᱝ ᱨᱟᱵᱟᱝ ᱡᱚᱯᱟᱹᱛᱤ, ᱡᱟᱨᱠᱟᱣ ᱡᱚᱯᱟᱹᱛᱤ, ᱡᱟᱹᱭᱤᱫ ᱡᱚᱯᱟᱹᱛᱤ, ᱧᱩ ᱡᱚᱯᱟᱹᱛᱤ᱾ ᱛᱮᱞᱟ ᱫᱚ ᱦᱩᱭᱩᱜᱼᱟ ᱪᱮᱫ? ᱨᱟᱵᱟᱝ ᱡᱚᱯᱟᱹᱛᱤ᱾ 12 ᱫᱚ ᱦᱩᱭᱩᱜ ᱠᱟᱱᱟ, ᱩᱯᱮᱞᱟᱱ ᱥᱤᱞᱯᱚ ᱫᱚ ᱦᱩᱭᱩᱜ ᱠᱟᱱᱟ ᱢᱮᱲᱦᱮᱫ ᱡᱟᱣᱨᱟ ᱦᱩᱱᱩᱨ, ᱠᱟᱥᱠᱚᱢ ᱞᱩᱜᱽᱲᱤ ᱦᱩᱱᱩᱨ, ᱯᱟᱴ ᱦᱩᱱᱩᱨ, ᱯᱮᱴᱨᱳ ᱨᱚᱥᱟᱭᱚᱱ ᱦᱩᱱᱩᱨ᱾ ᱛᱮᱞᱟ ᱫᱚ ᱦᱩᱭᱩᱜᱼᱟ ᱯᱮᱴᱨᱳ ᱨᱚᱥᱟᱭᱚᱱ ᱦᱩᱱᱩᱨ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, 2011 ᱥᱟᱞ ᱨᱮ ᱢᱟᱹᱱᱢᱤ ᱛᱩᱢᱟᱹᱞ ᱞᱮᱠᱟᱛᱮ ᱥᱤᱧ ᱚᱛ ᱨᱮ ᱡᱟᱹᱥᱛᱤ ᱢᱟᱹᱱᱢᱤᱣᱟᱱ ᱯᱚᱱᱚᱛ ᱫᱚ ᱦᱩᱭᱱᱟ ᱠᱮᱨᱟᱞᱟ, ᱵᱤᱦᱟᱨ, ᱯᱚᱪᱷᱤᱢ ᱵᱟᱝᱞᱟ, ᱩᱛᱛᱚᱨ ᱯᱨᱚᱫᱮᱥ᱾ ᱛᱮᱞᱟ ᱫᱚ ᱦᱩᱭᱩᱜᱼᱟ ᱵᱤᱦᱟᱨ᱾ ᱛᱟᱨᱯᱚᱨᱮ ᱠᱩᱠᱞᱤ ᱫᱚ ᱦᱩᱭᱩᱜ ᱠᱟᱱᱟ, ᱩᱛᱱᱟᱹᱣ ᱨᱮᱭᱟᱜ ᱡᱤᱭᱚᱱ ᱨᱮᱠᱷᱟ ᱧᱩᱢ ᱛᱮ ᱧᱩᱢᱟᱱᱟ ᱚᱛ ᱰᱟᱦᱟᱨ, ᱨᱮᱞ ᱰᱟᱦᱟᱨ, ᱫᱟᱜ ᱰᱟᱦᱟᱨ, ᱥᱮᱨᱢᱟ ᱰᱟᱦᱟᱨ᱾ ᱛᱮᱞᱟ ᱫᱚ ᱦᱩᱭᱩᱜᱼᱟ ᱫᱟᱜ ᱰᱟᱦᱟᱨ᱾ ᱱᱤᱛᱚᱜ ᱫᱚ ᱫᱚᱥᱨᱟ ᱪᱮᱯᱴᱟᱨ ᱨᱮᱭᱟᱜ ᱵᱚ ᱪᱟᱞᱟᱜ ᱠᱟᱱᱟ᱾ ᱤᱱᱟᱹ MCQ ᱠᱟᱱ ᱜᱮᱭᱟ᱾ ᱚᱱᱟ ᱫᱚ ᱦᱩᱭᱩᱜ ᱠᱟᱱᱟ, ᱚᱱᱟ ᱫᱚ ᱵᱚ ᱛᱮᱞᱟᱭᱟ ᱪᱮᱫ ᱞᱮᱠᱟ? ᱥᱟᱹᱨᱤ ᱟᱨ ᱮᱲᱮ ᱛᱮ᱾ ᱯᱟᱹᱦᱤᱞᱟᱜ ᱠᱩᱠᱞᱤ ᱨᱮᱵᱚ ᱪᱟᱞᱟᱜᱼᱟ, ᱥᱟᱹᱨᱤ ᱥᱮ ᱮᱲᱮ ᱠᱟᱱᱟ ᱵᱚᱱ ᱛᱮᱞᱟᱭᱟ᱾ ᱵᱟᱨ ᱱᱟᱹᱭ ᱫᱷᱟᱥᱱᱟ ᱛᱟᱞᱢᱟ ᱩᱥᱩᱞ ᱴᱚᱴᱷᱟ ᱜᱮ ᱫᱟᱜ ᱫᱷᱟᱥᱱᱟ ᱠᱚ ᱢᱮᱛᱟᱜᱼᱟ᱾ ᱥᱟᱹᱨᱤ ᱠᱟᱱᱟ ᱥᱮ ᱮᱲᱮ ᱠᱟᱱᱟ? ᱱᱤᱭᱟᱹ ᱫᱚ ᱥᱟᱹᱨᱤᱭᱟᱜ ᱠᱟᱱᱟ᱾ ᱫᱚᱥᱟᱨᱟᱜ ᱫᱚ ᱦᱩᱭᱩᱜ ᱠᱟᱱᱟ, ᱞᱚᱞᱚ ᱜᱤᱛᱤᱞ ᱴᱚᱴᱷᱟ ᱨᱮ ᱦᱚᱭᱟᱜ ᱠᱟᱹᱢᱤ ᱜᱮ ᱢᱩᱠᱷᱤᱭᱟᱹ ᱠᱟᱹᱢᱤᱭᱟ, ᱢᱩᱠᱷᱤᱭᱟᱹᱭ ᱠᱟᱹᱢᱤᱭᱟ᱾ ᱟᱨ ᱢᱤᱫ ᱫᱷᱟᱣ ᱠᱩᱠᱞᱤ ᱫᱚᱧ ᱞᱟᱹᱭᱫᱟ, ᱞᱚᱞᱚ ᱜᱤᱛᱤᱞ ᱴᱚᱴᱷᱟ ᱨᱮ ᱦᱚᱭᱟᱜ ᱠᱟᱹᱢᱤ ᱜᱮ ᱢᱩᱠᱷᱤᱭᱟᱹᱭ ᱠᱟᱹᱢᱤᱭᱟ᱾ ᱱᱤᱭᱟᱹ ᱫᱚ ᱥᱟᱹᱨᱤ ᱠᱟᱱᱟ ᱥᱮ ᱮᱲᱮ ᱠᱟᱱᱟ? ᱱᱤᱭᱟᱹ ᱫᱚ ᱥᱟᱹᱨᱤᱭᱟᱜ ᱠᱟᱱ ᱜᱮᱭᱟ᱾ ᱛᱟᱨᱯᱚᱨᱮ ᱠᱩᱠᱞᱤ ᱫᱚ ᱦᱩᱭᱩᱜ ᱠᱟᱱᱟ, ᱟᱨᱮᱞ ᱵᱟᱹᱨᱩᱣᱟᱜ ᱢᱤᱫ ᱟᱨᱮ ᱦᱩᱸᱫᱟᱹ ᱜᱮ ᱫᱟᱜ ᱪᱮᱛᱟᱱ ᱨᱮ ᱪᱟᱯᱮ ᱛᱟᱦᱮᱱᱟ᱾ ᱥᱟᱹᱨᱤ ᱠᱟᱱᱟ ᱥᱮ ᱮᱲᱮ ᱠᱟᱱᱟ? ᱱᱤᱭᱟᱹ ᱫᱚ ᱥᱟᱹᱨᱤᱭᱟᱜ ᱠᱟᱱ ᱜᱮᱭᱟ᱾ ᱛᱟᱨᱯᱚᱨᱮ ᱠᱩᱠᱞᱤ, ᱯᱟᱴ ᱢᱤᱫ ᱵᱟᱜᱤᱪᱟ ᱯᱷᱚᱥᱚᱞ᱾ ᱥᱟᱹᱨᱤ ᱠᱟᱱᱟ ᱥᱮ ᱮᱲᱮ ᱠᱟᱱᱟ? ᱱᱤᱭᱟᱹ ᱫᱚ ᱮᱲᱮᱭᱟᱜ ᱠᱟᱱᱟ᱾ ᱢᱚᱬᱮᱭᱟᱜ ᱠᱩᱠᱞᱤ ᱫᱚ ᱦᱩᱭᱩᱜ ᱠᱟᱱᱟ, ᱞᱟᱫᱟᱠ ᱴᱚᱸᱰᱟᱝ ᱴᱟᱺᱰᱤ ᱞᱟᱵᱷᱟ ᱴᱚᱸᱰᱟᱝ ᱴᱟᱺᱰᱤᱭᱟᱜ ᱩᱫᱟᱦᱚᱨᱚᱱ ᱠᱟᱱᱟ᱾ ᱥᱟᱹᱨᱤ ᱠᱟᱱᱟ ᱥᱮ ᱮᱲᱮ ᱠᱟᱱᱟ? ᱱᱤᱭᱟᱹ ᱫᱚ ᱮᱲᱮᱭᱟᱜ ᱠᱟᱱᱟ᱾ ᱛᱟᱨᱯᱚᱨᱮᱭᱟᱜ ᱠᱩᱠᱞᱤ, ᱯᱮᱴᱨᱳ ᱨᱟᱥᱟᱭᱚᱱ ᱥᱤᱞᱯᱚ ᱫᱚ ᱱᱟᱦᱟᱜ ᱥᱤᱞᱯᱚ ᱫᱟᱱᱚᱵ ᱧᱩᱛᱩᱢ ᱛᱮᱠᱚ ᱧᱩᱢ ᱟᱠᱟᱫᱟ᱾ ᱥᱟᱹᱨᱤ ᱠᱟᱱᱟ ᱥᱮ ᱮᱲᱮ ᱠᱟᱱᱟ? ᱱᱤᱭᱟᱹ ᱫᱚ ᱥᱟᱹᱨᱤ ᱠᱟᱱ ᱜᱮᱭᱟ᱾ ᱛᱟᱨᱯᱚᱨᱮ ᱨᱮᱱᱟᱜ ᱠᱩᱠᱞᱤ, ᱥᱤᱧ ᱚᱛ ᱨᱮᱭᱟᱜ ᱛᱟᱞᱢᱟ ᱵᱤᱨ ᱜᱚᱵᱮᱥᱚᱱᱟ ᱫᱚ ᱫᱮᱨᱟᱫᱩᱱ ᱨᱮ ᱢᱮᱱᱟᱜᱼᱟ᱾ ᱥᱟᱹᱨᱤ ᱠᱟᱱᱟ ᱥᱮ ᱮᱲᱮ ᱠᱟᱱᱟ? ᱱᱤᱭᱟᱹ ᱫᱚ ᱥᱟᱹᱨᱤᱭᱟᱜ ᱠᱟᱱ ᱜᱮᱭᱟ᱾ ᱛᱟᱨᱯᱚᱨᱮ ᱯᱤᱪᱷᱚᱱ ᱨᱮᱱᱟᱜ ᱠᱩᱠᱞᱤ, ᱡᱟᱹᱨᱩᱲᱟᱱ ᱟᱹᱲᱟᱹᱛᱮ ᱯᱷᱟᱸᱠᱟ ᱛᱮᱞᱟᱭ ᱢᱮ, ᱥᱮ ᱡᱟᱹᱨᱩᱲᱟᱱ ᱤᱭᱟᱹᱛᱮ ᱡᱟᱦᱟᱸ ᱡᱟᱹᱨᱩᱲᱚᱜᱼᱟ ᱚᱱᱟ ᱯᱷᱟᱸᱠᱟ ᱡᱟᱭᱜᱟ ᱯᱮᱨᱮᱡ ᱦᱩᱭᱩᱜᱼᱟ, ᱚᱱᱟ ᱠᱩᱠᱞᱤ ᱠᱟᱱᱟ᱾ ᱯᱟᱹᱦᱤᱞᱟ ᱠᱩᱠᱞᱤ, ᱱᱟᱹᱭᱟᱜ ᱵᱩᱨᱩ ᱯᱟᱭᱟᱫ ᱨᱮ ᱢᱩᱠᱷᱤᱭᱟᱹ ᱠᱟᱹᱢᱤ ᱯᱷᱟᱸᱠᱟ ᱡᱟᱭᱜᱟ, ᱢᱟᱱᱮ ᱰᱮᱥ᱾ ᱛᱟᱦᱞᱮ ᱚᱸᱰᱮ ᱫᱚ ᱠᱩᱠᱞᱤ ᱨᱮᱱᱟᱜ ᱛᱮᱞᱟ ᱫᱚ ᱦᱩᱭᱩᱜᱼᱟ ᱦᱮᱲ ᱠᱟᱹᱢᱤ᱾ ᱛᱟᱨᱯᱚᱨᱮ ᱫᱚ ᱦᱩᱭᱩᱜ ᱠᱟᱱᱟ, ᱠᱮᱪᱟᱜ ᱪᱟᱸᱫᱚ ᱞᱮᱠᱟᱱ ᱵᱟᱹᱞᱤᱭᱟᱹᱲᱤ ᱠᱚᱫᱚ ᱰᱮᱥ ᱧᱩᱛᱩᱢ ᱵᱟᱲᱟᱭᱚᱜᱼᱟ᱾ ᱚᱱᱟ ᱰᱮᱥ ᱨᱮ ᱥᱮ ᱯᱷᱟᱸᱠᱟ ᱡᱟᱭᱜᱟ ᱨᱮᱫᱚ ᱪᱮᱫ ᱦᱩᱭᱩᱜᱼᱟ? ᱵᱟᱨᱠᱷᱟᱱ ᱧᱩᱛᱩᱢ ᱵᱟᱲᱟᱭᱚᱜᱼᱟ᱾ ᱰᱮᱥ ᱨᱮᱫᱚ ᱵᱟᱨᱠᱷᱟᱱ ᱦᱩᱭᱩᱜᱼᱟ᱾ ᱛᱟᱨᱯᱚᱨᱮ ᱠᱩᱠᱞᱤ, ᱥᱤᱞᱚᱝ ᱫᱚ ᱥᱤᱧ ᱚᱛ ᱨᱮᱭᱟᱜ ᱢᱤᱫᱴᱮᱱ ᱰᱮᱥ ᱴᱚᱴᱷᱟ ᱠᱟᱱᱟ᱾ ᱛᱟᱦᱞᱮ ᱚᱸᱰᱮ ᱫᱚ ᱦᱚᱲ ᱛᱮᱫᱚ ᱵᱟᱹᱧ ᱢᱮᱱ ᱫᱟᱲᱮᱭᱟᱜ ᱠᱟᱱᱟ, ᱟᱫᱚ ᱫᱤᱠᱩ ᱛᱮᱜᱮᱧ ᱢᱮᱱᱫᱟ ᱥᱮ ᱤᱝᱞᱤᱥ ᱛᱮᱧ ᱢᱮᱱᱮᱫ ᱛᱟᱵᱚᱱᱟ᱾ ᱫᱤᱠᱩ ᱛᱮᱫᱚ ᱠᱚ ᱢᱮᱛᱟᱜᱼᱟ ᱵᱤᱥᱴᱤ ᱪᱷᱟᱭ, ᱟᱨ ᱤᱝᱞᱤᱥ ᱛᱮᱫᱚ ᱨᱮᱱ ᱥᱮᱰᱳ᱾ ᱚᱱᱟ ᱯᱷᱟᱸᱠᱟ ᱡᱟᱭᱜᱟ ᱨᱮᱫᱚ ᱨᱮᱱ ᱥᱮᱰᱳ ᱦᱩᱭᱩᱜᱼᱟ᱾ ᱥᱤᱞᱚᱝ ᱫᱚ ᱥᱤᱧ ᱚᱛ ᱨᱮᱭᱟᱜ ᱢᱤᱫᱴᱟᱝ ᱰᱮᱥ ᱴᱚᱴᱷᱟ ᱠᱟᱱᱟ, ᱢᱟᱱᱮ ᱯᱷᱟᱸᱠᱟ ᱚᱸᱰᱮ ᱢᱮᱱᱟᱜ ᱠᱟᱫᱟ, ᱛᱟᱨᱯᱚᱨᱮ ᱴᱚᱴᱷᱟ ᱠᱟᱱᱟ᱾ ᱛᱟᱦᱞᱮ ᱚᱸᱰᱮ ᱫᱚ ᱦᱩᱭᱩᱜᱼᱟ ᱪᱮᱫ? ᱵᱤᱥᱴᱤ ᱪᱷᱟᱭ ᱥᱮ ᱨᱮᱱ ᱥᱮᱰᱳ᱾ ᱦᱚᱲ ᱛᱮᱫᱚ ᱪᱮᱫ ᱪᱚ ᱠᱚ ᱢᱮᱛᱟᱜᱼᱟ, ᱟᱫᱚ ᱵᱟᱹᱧ ᱢᱮᱱ ᱫᱟᱲᱮᱭᱟᱜ ᱠᱟᱱᱟ, ᱟᱫᱚ ᱚᱱᱟᱛᱮ ᱱᱤᱭᱟᱹ ᱫᱚᱧ ᱞᱟᱹᱭᱟᱫ ᱵᱚᱱᱟ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱥᱤᱧ ᱚᱛ ᱨᱮᱭᱟᱜ ᱢᱩᱠᱷᱤᱭᱟᱹ ᱯᱚᱱᱚᱛ ᱨᱮᱭᱟᱜ ᱮᱛᱚᱢ ᱩᱛᱟᱹᱨ ᱴᱷᱟᱶ ᱫᱚ ᱰᱮᱥ᱾ ᱚᱸᱰᱮ ᱫᱚ ᱯᱷᱟᱸᱠᱟ᱾ ᱛᱟᱦᱞᱮ ᱚᱸᱰᱮ ᱪᱮᱫ ᱦᱩᱭᱩᱜᱼᱟ? ᱚᱸᱰᱮ ᱫᱚ ᱛᱮᱞᱟ ᱫᱚ ᱦᱩᱭᱩᱜᱼᱟ ᱠᱚᱱᱱᱟᱠᱩᱢᱟᱨᱤᱠᱟ ᱚᱱᱛᱚᱨᱤᱯ᱾ ᱟᱨ ᱢᱤᱫ ᱫᱷᱟᱣ ᱠᱩᱠᱞᱤ ᱨᱮᱱᱟᱜ ᱛᱮᱞᱟ ᱫᱚᱧ ᱞᱟᱹᱭᱫᱟ, ᱥᱤᱧ ᱚᱛ ᱨᱮᱭᱟᱜ ᱢᱩᱠᱷᱤᱭᱟᱹ ᱯᱚᱱᱚᱛ ᱨᱮᱭᱟᱜ ᱮᱛᱚᱢ ᱩᱛᱟᱹᱨ ᱴᱷᱟᱶ ᱫᱚ ᱠᱚᱱᱱᱟᱠᱩᱢᱟᱨᱤᱠᱟ ᱚᱱᱛᱚᱨᱤᱯ᱾ ᱛᱟᱨᱯᱚᱨᱮ ᱨᱮᱱᱟᱜ ᱠᱩᱠᱞᱤ, ᱰᱮᱥ ᱜᱮ ᱥᱳᱱᱟᱞᱤ ᱧᱩᱣᱟᱜ ᱠᱚ ᱢᱮᱛᱟᱜᱼᱟ᱾ ᱥᱳᱱᱟᱞᱤ ᱧᱩᱣᱟᱜ ᱠᱚ ᱢᱮᱛᱟᱜᱼᱟ᱾ ᱛᱟᱦᱞᱮ ᱰᱮᱥ ᱨᱮ ᱪᱮᱫ ᱦᱩᱭᱩᱜᱼᱟ? ᱪᱟ ᱜᱮ ᱥᱳᱱᱟᱞᱤ ᱧᱩᱣᱟᱜ ᱠᱚ ᱢᱮᱛᱟᱜᱼᱟ᱾ ᱛᱟᱨᱯᱚᱨᱮ ᱨᱮᱱᱟᱜ ᱠᱩᱠᱞᱤ, ᱥᱤᱧ ᱚᱛ ᱨᱮᱭᱟᱜ ᱰᱮᱥ ᱥᱮ ᱯᱷᱟᱸᱠᱟ ᱥᱚᱦᱚᱨ ᱨᱮ ᱯᱟᱹᱦᱤᱞ ᱯᱟᱛᱟᱞ ᱨᱮᱞ ᱪᱟᱹᱞᱩ ᱞᱮᱱᱟ᱾ ᱛᱟᱦᱞᱮ ᱚᱱᱟ ᱯᱷᱟᱸᱠᱟ ᱨᱮ ᱦᱩᱭᱩᱜᱼᱟ, ᱢᱟᱱᱮ ᱛᱟᱦᱞᱮ ᱪᱮᱫ ᱦᱩᱭᱩᱜᱼᱟ? ᱠᱳᱞᱠᱟᱛᱟ ᱦᱩᱭᱩᱜᱼᱟ᱾ ᱛᱟᱦᱞᱮ ᱥᱤᱧ ᱚᱛ ᱨᱮᱭᱟᱜ ᱠᱳᱞᱠᱟᱛᱟ ᱥᱚᱦᱚᱨ ᱨᱮ ᱯᱟᱹᱦᱤᱞ ᱯᱟᱛᱟᱞ ᱨᱮᱞ ᱪᱟᱹᱞᱩ ᱞᱮᱱᱟ᱾ ᱛᱟᱨᱯᱚᱨᱮ ᱟᱨ ᱢᱤᱫᱴᱮᱱ ᱪᱮᱯᱴᱟᱨ ᱨᱮᱱᱟᱜ ᱠᱟᱱᱟ, ᱟᱨ ᱢᱤᱫ ᱞᱮᱠᱟᱱ ᱠᱩᱠᱞᱤ, ᱚᱱᱟ ᱫᱚ ᱦᱩᱭᱩᱜ ᱠᱟᱱᱟ ᱢᱤᱫ ᱵᱟᱨ ᱠᱟᱛᱷᱟ ᱛᱮ ᱛᱮᱞᱟᱭ ᱢᱮ᱾ ᱯᱟᱹᱦᱤᱞ ᱠᱩᱠᱞᱤ ᱫᱚ ᱦᱩᱭᱩᱜ ᱠᱟᱱᱟ, ᱱᱟᱹᱭᱟᱜ ᱚᱠᱟ ᱯᱟᱭᱟᱫ ᱨᱮ ᱦᱚᱫᱚᱝ ᱦᱚᱫᱚᱝ ᱡᱟᱹᱥᱛᱤ ᱧᱮᱞᱚᱜᱼᱟ? ᱚᱠᱟᱨᱮ? ᱵᱩᱨᱩ ᱯᱟᱭᱟᱫ ᱨᱮ᱾ ᱛᱟᱨᱯᱚᱨᱮ ᱨᱮᱭᱟᱜ ᱠᱩᱠᱞᱤ ᱫᱚ ᱦᱩᱭᱩᱜ ᱠᱟᱱᱟ, ᱵᱟᱨᱭᱟ ᱥᱤᱵ ᱵᱟᱹᱞᱤᱣᱟᱹᱲᱤᱣᱟᱜ ᱛᱟᱞᱢᱟ ᱴᱚᱴᱷᱟ ᱪᱮᱫ ᱠᱚ ᱢᱮᱛᱟᱜᱼᱟ? ᱪᱮᱫ ᱠᱚ ᱢᱮᱛᱟᱜᱼᱟ? ᱜᱟᱥᱤ ᱠᱚ ᱢᱮᱛᱟᱜᱼᱟ᱾ ᱛᱮᱞᱟ ᱫᱚ ᱦᱩᱭᱩᱜᱼᱟ ᱜᱟᱥᱤ ᱠᱚ ᱢᱮᱛᱟᱜᱼᱟ᱾ ᱛᱟᱨᱯᱚᱨᱮ ᱫᱚ ᱦᱩᱭᱩᱜ ᱠᱟᱱᱟ, ᱥᱤᱧ ᱚᱛ ᱨᱮ ᱴᱷᱟᱶ ᱦᱤᱢᱟᱞ ᱵᱩᱨᱩ ᱨᱮᱭᱟᱜ ᱩᱥᱩᱞᱟᱱ ᱪᱩᱲᱟᱹ ᱧᱩᱛᱩᱢ ᱞᱟᱹᱭ ᱢᱮ᱾ ᱛᱟᱦᱞᱮ ᱪᱮᱫ ᱦᱩᱭᱩᱜᱼᱟ? ᱠᱟᱧᱪᱚᱱᱡᱚᱝᱜᱷᱟ᱾ ᱛᱮᱞᱟ ᱫᱚ ᱦᱩᱭᱩᱜᱼᱟ ᱠᱟᱧᱪᱚᱱᱡᱚᱝᱜᱷᱟ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱥᱤᱧ ᱚᱛ ᱨᱮᱭᱟᱜ ᱚᱠᱟ ᱦᱟᱥᱟ ᱨᱮ ᱠᱟᱥᱠᱚᱢ ᱪᱟᱥ ᱟᱹᱰᱤ ᱢᱚᱡᱽ ᱦᱩᱭᱩᱜᱼᱟ? ᱛᱮᱞᱟ ᱫᱚ ᱦᱩᱭᱩᱜᱼᱟ ᱦᱮᱸᱫᱮ ᱦᱟᱥᱟ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱥᱤᱧ ᱚᱛ ᱨᱮᱭᱟᱜ ᱥᱤᱞᱤᱠᱚᱱ ᱵᱷᱮᱞᱤ ᱚᱠᱟ ᱠᱚ ᱢᱮᱛᱟᱜᱼᱟ? ᱛᱮᱞᱟ ᱫᱚ ᱦᱩᱭᱩᱜᱼᱟ ᱵᱮᱝᱜᱟᱞᱩᱨᱩ᱾ ᱛᱟᱨᱯᱚᱨᱮ ᱨᱮᱱᱟᱜ ᱠᱩᱠᱞᱤ, ᱥᱤᱧ ᱚᱛ ᱨᱮᱭᱟᱜ ᱢᱤᱫᱴᱟᱝ ᱨᱚᱦᱚᱲ ᱯᱷᱟᱭᱞᱟᱣ ᱵᱚᱱᱫᱚᱨ ᱧᱩᱛᱩᱢ ᱚᱞ ᱢᱮ᱾ ᱛᱟᱦᱞᱮ ᱪᱮᱫ ᱦᱩᱭᱩᱜᱼᱟ? ᱠᱟᱱᱰᱟᱞᱟ ᱦᱩᱭᱩᱜᱼᱟ᱾ ᱛᱟᱨᱯᱚᱨᱮ ᱨᱮᱱᱟᱜ ᱠᱩᱠᱞᱤ, SAIL ᱨᱮᱭᱟᱜ ᱥᱚᱫᱚᱨ ᱫᱚᱯᱛᱚᱨ ᱚᱠᱟᱨᱮ ᱢᱮᱱᱟᱜᱼᱟ? ᱫᱤᱞᱞᱤ ᱨᱮ ᱢᱮᱱᱟᱜᱼᱟ᱾ ᱛᱮᱞᱟ ᱫᱚ ᱪᱮᱫ? ᱫᱤᱞᱞᱤ ᱨᱮ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱥᱤᱧ ᱚᱛ ᱨᱮᱭᱟᱜ ᱡᱤᱞᱤᱧ ᱟᱱ ᱡᱟᱹᱛᱤᱭᱟᱹᱨᱤ ᱚᱛ ᱰᱟᱦᱟᱨ ᱫᱚ ᱚᱠᱟᱴᱟᱜ ᱠᱟᱱᱟ? ᱛᱮᱞᱟ ᱫᱚ ᱦᱩᱭᱩᱜᱼᱟ NH 44᱾ ᱱᱤᱛᱚᱜ ᱦᱟᱹᱨᱤᱡ ᱫᱚ ᱱᱤᱱᱟᱹᱜ ᱜᱟᱱ ᱜᱮ᱾ ᱯᱟᱸᱡᱟᱭᱟᱵᱚᱱ ᱟᱨᱦᱚᱸ ᱥᱟᱯᱲᱟᱣ ᱟᱠᱟᱱ ᱯᱚᱨᱚᱵᱚᱨᱛᱤ ᱮᱯᱤᱥᱳᱰ ᱵᱚᱱ ᱠᱚᱭᱚᱜᱟ ᱚᱱᱟ ᱪᱮᱯᱴᱟᱨ ᱨᱮᱱᱟᱜ᱾ ᱱᱤᱭᱟᱹ ᱫᱚ ᱫᱚᱥᱟᱨ ᱪᱮᱯᱴᱟᱨ ᱠᱟᱱᱟ, ᱟᱨ ᱛᱮᱥᱟᱨ ᱪᱮᱯᱴᱟᱨ ᱞᱟᱹᱜᱤᱫ ᱟᱵᱟᱨ ᱵᱚᱱ ᱛᱟᱺᱜᱤ ᱠᱚᱜᱼᱟ᱾ ᱡᱚᱦᱟᱨ ᱜᱮ᱾